ᱦᱳᱭ᱾ ᱟᱢᱟᱜ ᱥᱩᱨ ᱨᱮᱜᱮ ᱢᱮᱱᱟᱜ ᱟᱢᱟᱜ ᱡᱤᱭᱚᱱ ᱛᱟᱢ᱾ ᱦᱩᱭ ᱞᱮᱱᱠᱷᱟᱱ ᱩᱱᱠᱩ ᱠᱚ ᱨᱮᱰᱤ᱾ ᱟᱢ ᱫᱚ ᱟᱹᱫᱤᱵᱟᱹᱥᱤ ᱵᱤᱨ ᱵᱩᱨᱩ ᱫᱷᱟᱨᱮ ᱠᱚᱨᱮ ᱠᱷᱚᱱ ᱵᱟᱹᱭ ᱵᱟᱹᱭ ᱛᱮᱢ ᱯᱟᱥᱱᱟᱣᱮᱱ ᱦᱟᱡᱟᱨ ᱥᱟᱞ ᱠᱷᱚᱱ᱾ ᱡᱚᱛᱚ ᱠᱷᱟᱲᱟᱜ ᱰᱚᱲᱟ ᱠᱚ ᱵᱷᱟᱛᱟᱣ ᱠᱟᱛᱮᱱ ᱫᱤᱥᱚᱢ ᱫᱷᱟᱹᱨᱛᱤ ᱜᱚᱴᱟ ᱯᱟᱠᱟᱲ ᱨᱮᱢ ᱯᱮᱨᱮᱡ ᱮᱱ᱾ ᱵᱤᱨ ᱜᱟᱡᱟᱲ ᱜᱚᱴᱟ ᱯᱟᱠᱟᱲ ᱯᱷᱟᱨᱪᱟ ᱠᱟᱛᱮᱱ ᱫᱤᱥᱚᱢ ᱜᱚᱴᱟ ᱢᱟᱹᱱᱢᱤ ᱠᱚ ᱛᱟᱞᱟᱨᱮᱢ ᱵᱟᱥᱟᱭᱮᱱ᱾ ᱢᱚᱱᱮ ᱫᱟᱲᱮ, ᱦᱚᱲᱢᱚ ᱫᱟᱲᱮ ᱥᱮᱫᱟᱭ ᱛᱚᱛᱟᱢ ᱟᱹᱰᱤ ᱜᱮ ᱠᱮᱴᱮᱡ ᱫᱟᱲᱮ ᱛᱟᱦᱮᱸ ᱠᱟᱱ ᱛᱟᱢ᱾ ᱱᱤᱛᱚᱜ ᱟᱢᱟᱜ ᱥᱟᱢᱟᱝ ᱨᱮ ᱥᱩᱡᱳᱜᱽ, ᱥᱮᱪᱮᱫ, ᱥᱤᱠᱷᱱᱟᱹᱛ, ᱢᱮᱱᱠᱷᱟᱱ ᱟᱢᱟᱜ ᱢᱚᱱᱮ ᱫᱟᱲᱮ ᱛᱟᱢ ᱫᱚ ᱟᱹᱰᱤ ᱜᱮ ᱞᱤᱪᱟᱹᱲᱮᱱ᱾ ᱫᱷᱩᱲᱤ ᱫᱷᱟᱹᱨᱛᱤ ᱨᱮ ᱥᱟᱶᱛᱟ ᱥᱚᱢᱟᱡᱽ ᱠᱚᱨᱮ ᱪᱮᱫ ᱜᱮᱢ ᱧᱮᱞ ᱚᱱᱟ ᱜᱮᱢ ᱟᱯᱱᱟᱨ ᱠᱮᱫ ᱛᱟᱢ᱾ ᱢᱚᱱᱮ ᱚᱱᱛᱚᱨ ᱨᱮ ᱢᱮᱱᱟᱜ ᱢᱟᱨᱟᱝ ᱫᱟᱲᱮ ᱛᱟᱢ ᱵᱟᱹᱭ ᱵᱟᱹᱭ ᱛᱮ ᱟᱢ ᱫᱚ ᱟᱫᱚᱢ ᱦᱤᱲᱤᱧ ᱠᱮᱫ ᱛᱟᱢ᱾ ᱥᱮᱪᱮᱫ ᱥᱤᱠᱷᱱᱟᱹᱛ ᱟᱫᱷᱟ ᱥᱩᱫᱷᱟᱹ ᱛᱟᱢ, ᱢᱚᱱᱮ ᱢᱮᱫ ᱛᱟᱢ ᱫᱚ ᱵᱟᱝᱜᱮ ᱵᱩᱥᱟᱹᱲ ᱞᱮᱱ᱾ ᱥᱟᱶᱛᱟ ᱥᱚᱢᱟᱡᱽ ᱵᱚᱠᱚᱞ ᱵᱚᱰᱮᱜ ᱠᱟᱱ ᱛᱟᱢ, ᱟᱢ ᱫᱚ ᱵᱟᱝᱜᱮᱢ ᱧᱮᱞ ᱧᱟᱢ ᱞᱮᱫ ᱛᱟᱢ᱾ ᱧᱩ ᱦᱟᱺᱰᱤ, ᱧᱩ ᱯᱟᱹᱣᱨᱟᱹ, ᱧᱩ ᱛᱮ ᱟᱞᱚᱢ ᱛᱚᱦᱮᱞ ᱛᱟᱯᱟᱢ᱾ ᱜᱷᱟᱨᱚᱸᱡᱽ ᱡᱚᱛᱚ ᱜᱚᱨᱚᱡᱽ ᱫᱩᱞᱟᱹᱲ ᱥᱟᱶᱛᱮ ᱟᱢ ᱦᱚᱸ ᱢᱮᱱᱟᱢ᱾ ᱠᱩᱧ ᱨᱚᱴᱮ ᱞᱮᱠᱟ ᱟᱫᱚ ᱟᱞᱚᱢ ᱛᱟᱦᱮᱱ᱾ ᱤᱪᱪᱷᱟᱭ ᱢᱮ ᱵᱟᱲᱟᱭ ᱞᱟᱹᱜᱤᱫ ᱫᱤᱥᱚᱢ ᱫᱩᱱᱤᱭᱟᱹ ᱟᱨᱦᱚᱸ ᱟᱢᱟᱜ ᱢᱚᱱ᱾ ᱠᱷᱚᱡᱽ ᱵᱤᱱ ᱪᱷᱟᱱᱵᱤᱱ ᱢᱮ ᱜᱚᱴᱟ ᱫᱤᱥᱚᱢ ᱯᱚᱛᱚᱵ ᱯᱩᱛᱷᱤ, ᱡᱩᱫᱤ ᱟᱢᱮᱢ ᱤᱪᱪᱷᱟᱭᱟ ᱡᱚᱛᱚ ᱵᱟᱲᱟᱭ ᱞᱟᱹᱜᱤᱫ᱾ ᱦᱟᱦᱟᱲᱟ ᱜᱮ ᱡᱚᱛᱚ ᱢᱚᱦᱟᱯᱩᱨᱩᱥ ᱦᱟᱯᱲᱟᱢ, ᱡᱩᱫᱤ ᱟᱢ ᱫᱚᱢ ᱵᱟᱲᱟᱭ ᱟᱸᱡᱚᱢ ᱞᱮᱠᱷᱟᱱ᱾ ᱛᱤᱱᱟᱹᱜ ᱰᱷᱮᱨ ᱜᱮ ᱟᱢᱮᱢ ᱵᱟᱲᱟᱭ ᱟᱸᱡᱚᱢ, ᱩᱱᱟᱹᱜ ᱜᱮ ᱵᱩᱥᱟᱹᱲᱚᱜ ᱟᱢᱟᱜ ᱢᱚᱱᱮ ᱢᱮᱫ ᱛᱟᱢ ᱫᱚ᱾ ᱚᱱᱛᱚᱨ ᱠᱷᱚᱱ ᱪᱮᱸᱜᱷᱟ ᱞᱟᱹᱜᱤᱫ ᱠᱟᱛᱷᱟ ᱟᱹᱰᱤ ᱜᱮ ᱫᱟᱢᱟᱱ, ᱦᱟᱦᱟᱲᱟ ᱜᱮᱢ ᱟᱹᱭᱠᱟᱹᱣ ᱜᱚᱫ ᱚᱱᱛᱚᱨ ᱢᱚᱱᱮ ᱠᱷᱚᱱ᱾ ᱮᱱᱮᱡ ᱢᱮ, ᱥᱮᱨᱮᱧ ᱢᱮ, ᱨᱚᱲ ᱢᱮ, ᱞᱟᱸᱫᱟᱭ ᱢᱮ, ᱠᱷᱮᱞ ᱢᱮ, ᱫᱚᱱ ᱢᱮ, ᱯᱷᱩᱨᱛᱤ ᱫᱚᱦᱚᱭ ᱢᱮ ᱦᱚᱲᱢᱚ ᱟᱨ ᱢᱚᱱ᱾ ᱢᱮᱱᱠᱷᱟᱱ ᱚᱞᱚᱜ ᱯᱟᱲᱦᱟᱣ ᱫᱚ ᱟᱞᱚᱢ ᱦᱤᱲᱤᱧ ᱛᱟᱢ, ᱪᱮᱫᱟᱜ ᱥᱮ ᱱᱚᱣᱟ ᱨᱮ ᱟᱹᱰᱤ ᱜᱮ ᱦᱮᱲᱮᱢ ᱨᱟᱥᱟ ᱢᱮᱱᱟᱜ ᱟᱱ᱾ ᱚᱞᱚᱜ ᱯᱟᱲᱦᱟᱣ ᱨᱮᱱᱟᱜ ᱨᱟᱥᱟ ᱫᱚ ᱟᱹᱰᱤ ᱦᱮᱲᱮᱢ, ᱫᱷᱟᱹᱨᱛᱤ ᱜᱚᱴᱟ ᱯᱚᱛᱚᱵ ᱯᱩᱛᱷᱤ ᱯᱟᱸᱡᱟ ᱛᱮᱜᱮᱢ ᱧᱟᱢ᱾ ᱟᱢᱟᱜ ᱢᱚᱱ ᱜᱮᱛᱟᱢ ᱥᱚᱨᱮᱥᱟᱱ ᱫᱷᱚᱱ, ᱚᱱᱟᱜᱮ ᱧᱮᱞ ᱵᱟᱲᱟᱭ ᱢᱮ ᱚᱠᱟ ᱥᱮᱫ ᱮ ᱫᱟᱹᱲᱮᱫ ᱛᱟᱢ᱾ ᱟᱢᱟᱜ ᱢᱚᱱ ᱫᱟᱲᱮ ᱡᱚᱠᱷᱚᱱᱮ ᱵᱟᱲᱟᱭ ᱛᱟᱢ, ᱟᱹᱰᱤ ᱦᱟᱦᱟᱲᱟ ᱜᱮᱢ ᱟᱹᱭᱠᱟᱹᱣ ᱧᱟᱢ ᱛᱟᱢ᱾ ᱟᱢᱟᱜ ᱛᱤ ᱪᱩᱯᱩᱫ ᱨᱮ ᱢᱚᱱ ᱵᱩᱫᱷᱤ ᱵᱤᱵᱮᱠ ᱡᱚᱠᱷᱚᱱ, ᱟᱢ ᱪᱮᱫ ᱜᱮᱢ ᱤᱪᱪᱷᱟᱭ ᱚᱱᱟ ᱜᱮᱢ ᱯᱟᱸᱡᱟ ᱧᱟᱢ᱾ ᱟᱫᱚ ᱟᱞᱚᱢ ᱦᱤᱲᱤᱧ ᱢᱚᱱ ᱵᱩᱫᱷᱤ ᱵᱤᱵᱮᱠ ᱫᱚ ᱛᱟᱢ, ᱪᱮᱫᱟᱜ ᱥᱮ ᱢᱚᱱᱮ ᱚᱱᱛᱚᱨ ᱨᱮᱜᱮ ᱢᱮᱱᱟᱜ ᱟᱢᱟᱜ ᱡᱤᱵᱚᱱ ᱫᱚ ᱛᱟᱢ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾